ᱤᱧᱟᱹᱜ ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱞᱟᱜᱚᱲ ᱢᱩᱞᱩᱠ ᱠᱚᱢᱤᱴᱤᱭᱟᱜ ᱠᱩᱨᱩᱢᱩᱴᱩ ᱛᱮ ᱛᱮᱦᱮᱧ ᱤᱝᱨᱮᱡᱤ 6 ᱡᱩᱱ 2021 ᱥᱮᱛᱟᱜ 8 ᱴᱟᱲᱟᱝ ᱨᱮ ᱵᱚᱞᱟᱜᱚᱲ ᱵᱤᱫᱷᱟᱭᱚᱠ ᱢᱚᱱᱳᱨᱚᱧᱡᱚᱱ ᱵᱮᱯᱟᱨᱤ ᱠᱚ ᱵᱟᱦᱟ ᱢᱟᱞᱟ ᱦᱚᱨᱚᱜ ᱠᱟᱛᱮ ᱥᱟᱹᱜᱟᱹᱭ ᱥᱟᱸᱫᱮᱥ ᱛᱚᱯᱚᱞ ᱢᱟᱞᱟ ᱠᱚ ᱮᱢ ᱪᱟᱞ ᱟᱫᱮᱭᱟ᱾ ᱛᱟᱦᱮᱸ ᱠᱟᱱᱟ ᱠᱚ ᱯᱚᱱᱚᱛ ᱡᱟᱠᱟᱛ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱦᱩᱜᱽᱞᱤ ᱡᱮᱞᱟ ᱯᱟᱨᱜᱟᱱᱟ ᱦᱚᱸ ᱯᱟᱨᱜᱟᱱᱟ ᱠᱟᱱᱟᱭ᱾ ᱟᱨᱦᱚᱸᱭ ᱛᱟᱦᱮᱸ ᱠᱟᱱᱟ ᱵᱚᱞᱟᱜᱚᱲ ᱢᱩᱞᱩᱠ ᱯᱟᱨᱜᱟᱱᱟ ᱠᱟᱞᱤᱪᱚᱨᱚᱱ ᱦᱮᱢᱵᱨᱚᱢ, ᱛᱟᱦᱮᱸ ᱠᱟᱱᱟᱭ ᱢᱚᱝᱜᱽᱨᱟ ᱢᱩᱞᱩᱠ ᱯᱟᱨᱜᱟᱱᱟ ᱱᱚᱢᱨᱚᱪᱚᱨᱚᱱ ᱦᱟᱸᱥᱫᱟ, ᱛᱟᱦᱮᱸ ᱠᱟᱱᱟᱭ ᱦᱩᱜᱽᱞᱤ ᱡᱮᱞᱟ ᱡᱚᱜᱚ ᱯᱟᱨᱜᱟᱱᱟ ᱥᱩᱱᱟᱹᱨᱟᱢ ᱦᱮᱢᱵᱨᱚᱢ, ᱛᱟᱦᱮᱸ ᱠᱟᱱᱟᱭ ᱵᱚᱞᱟᱜᱚᱲ ᱯᱤᱲ ᱯᱟᱨᱜᱟᱱᱟ ᱜᱳᱞᱳᱠ ᱢᱩᱨᱢᱩ ᱟᱨ ᱢᱚᱝᱜᱽᱨᱟ ᱢᱩᱞᱩᱠ ᱨᱮᱱ ᱜᱚᱰᱮᱛ ᱥᱚᱫᱟᱭ ᱦᱟᱸᱥᱫᱟ ᱦᱚᱸ ᱛᱟᱦᱮᱸ ᱠᱟᱱᱟ᱾ ᱟᱨᱦᱚᱸ ᱟᱭᱢᱟ ᱯᱟᱨᱜᱟᱱᱟ ᱠᱚᱠᱚ ᱛᱟᱦᱮᱸ ᱠᱟᱱᱟ᱾ ᱢᱟ ᱮᱱᱠᱷᱟᱱ ᱟᱞᱮ ᱨᱮᱱ ᱯᱨᱚᱛᱤᱱᱤᱫᱷᱤ ᱥᱮᱱ ᱠᱟᱛᱮ ᱠᱚ ᱠᱩᱞᱤ ᱠᱮᱫ ᱠᱚ ᱠᱩᱠᱞᱤ ᱨᱚᱯᱚᱲ ᱛᱮ ᱪᱮᱫ ᱠᱚ ᱞᱟᱹᱭ ᱠᱮᱫᱟ ᱩᱱᱤ ᱚᱸᱰᱮᱱᱤᱡ ᱢᱩᱞᱩᱠ ᱯᱤᱲ ᱯᱟᱨᱜᱟᱱᱟ ᱵᱟᱵᱟ ᱜᱳᱞᱳᱠ ᱢᱩᱨᱢᱩ, ᱠᱟᱹᱴᱤᱡ ᱠᱟᱛᱷᱟ ᱵᱚᱱ ᱟᱸᱡᱚᱢ ᱜᱚᱫ ᱞᱮᱛᱟᱭ ᱜᱮ᱾ ᱯᱟᱠᱩᱞᱤᱭᱟᱹ ᱫᱷᱚᱣᱟᱯᱟᱲᱟ ᱨᱮᱱ ᱯᱤᱲ ᱯᱟᱨᱜᱟᱱᱟ ᱵᱟᱵᱟ ᱠᱟᱹᱴᱤᱡ ᱤᱧ ᱠᱩᱠᱞᱤᱧ ᱫᱚᱦᱚᱭᱮᱫᱟ᱾ ᱟᱪᱪᱷᱟ, ᱵᱟᱠᱩᱞᱤᱭᱟᱹ ᱯᱟᱨᱜᱟᱱᱟ ᱵᱟᱵᱟ, ᱢᱟ ᱠᱟᱹᱴᱤᱡ ᱟᱢᱟᱜ ᱧᱩᱛᱩᱢ ᱞᱟᱹᱭ ᱛᱟᱵᱚᱱ᱾ ᱤᱧᱟᱹᱜ ᱧᱩᱛᱩᱢ ᱫᱚ ᱜᱳᱞᱳᱠ ᱢᱩᱨᱢᱩ᱾ ᱜᱳᱞᱳᱠ ᱢᱩᱨᱢᱩ᱾ ᱟᱪᱪᱷᱟ, ᱛᱮᱦᱮᱧ ᱦᱚᱸᱜᱼᱚᱭ ᱡᱮ ᱟᱯᱮᱭᱟᱜ ᱥᱚᱝᱜᱚᱴᱷᱚᱱ, ᱱᱚᱣᱟ ᱥᱚᱝᱜᱚᱴᱷᱚᱱ ᱨᱮᱱᱟᱜ ᱧᱩᱛᱩᱢ ᱠᱟᱹᱴᱤᱡ ᱮᱢ ᱞᱟᱹᱭ ᱛᱟᱞᱟᱝ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱚᱞᱟᱜᱟᱲ ᱯᱤᱲ ᱯᱟᱨᱜᱟᱱᱟ, ᱵᱟᱠᱩᱞᱤᱭᱟᱹ ᱯᱤᱲ ᱯᱟᱨᱜᱟᱱᱟ᱾ ᱟᱪᱪᱷᱟ, ᱦᱚᱸᱜᱼᱚᱭ ᱡᱮ ᱟᱢ ᱵᱤᱫᱷᱟᱭᱚᱠ ᱥᱚᱸᱜᱮ ᱨᱚᱯᱚᱲ ᱨᱮᱵᱚᱱ ᱥᱮᱴᱮᱨ ᱞᱮᱱᱟ, ᱨᱚᱯᱚᱲ ᱠᱮᱫᱟ ᱵᱚᱱ, ᱧᱮᱞ ᱚᱠᱟ ᱞᱮᱠᱟᱢ ᱵᱩᱡᱷᱟᱹᱣ ᱠᱮᱫᱟ? ᱩᱱᱤ ᱥᱟᱶᱛᱮ ᱜᱟᱯᱟᱞᱢᱟᱨᱟᱣ ᱠᱟᱛᱮ ᱟᱹᱰᱤ ᱱᱟᱯᱟᱭ ᱜᱮ ᱩᱱᱤᱭᱟᱜ ᱠᱟᱛᱷᱟ ᱵᱟᱨᱛᱟ ᱠᱚ ᱟᱸᱡᱚᱢ ᱧᱟᱢ ᱮᱱᱟ᱾ ᱟᱨ ᱢᱟᱱᱮ ᱤᱧᱟᱹᱜ ᱟᱸᱥ ᱫᱚ ᱟᱵᱚ ᱡᱩᱫᱤ ᱵᱚᱱ ᱜᱚᱲᱚ ᱟᱭᱟ, ᱟᱡ ᱦᱚᱸ ᱜᱚᱲᱚ ᱫᱚᱭ ᱮᱢᱟ ᱵᱚᱱᱟᱭ, ᱱᱚᱝᱠᱟᱱᱟᱜ ᱜᱮ ᱢᱟᱱᱮ ᱠᱟᱛᱷᱟ ᱨᱮᱱᱟᱜ ᱤᱝᱜᱤᱛ ᱮ ᱮᱢᱚᱜ ᱠᱟᱱᱟᱭ᱾ ᱟᱨ ᱱᱚᱣᱟ ᱥᱟᱶᱛᱮ ᱡᱩᱫᱤ ᱟᱵᱚ ᱥᱟᱱᱟᱢ ᱠᱚ ᱟᱵᱚ ᱡᱩᱫᱤ ᱜᱚᱲᱚ ᱵᱚᱱ ᱮᱢᱟᱭ ᱠᱷᱟᱱ, ᱦᱟᱯᱮᱱ ᱫᱤᱱ ᱨᱮ ᱟᱵᱚᱱᱟᱜ ᱠᱟᱹᱢᱤ ᱦᱚᱸ ᱥᱟᱠᱥᱮᱥᱯᱷᱩᱞᱚᱜᱼᱟ᱾ ᱟᱥᱚᱜ ᱠᱟᱱᱟᱢ, ᱱᱚᱣᱟ ᱯᱤᱲ ᱠᱚᱢᱤᱴᱤ ᱵᱟ ᱱᱚᱣᱟ ᱯᱤᱲ ᱨᱮ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱟᱯᱟᱭ ᱥᱮᱫ ᱮ ᱠᱟᱹᱢᱤᱭᱟᱭ? ᱦᱮᱸ, ᱱᱟᱯᱟᱭ ᱥᱟᱺᱦᱤᱡ ᱫᱚ ᱠᱟᱹᱢᱤᱭᱟᱭ᱾ ᱟᱨ ᱡᱮᱦᱮᱛᱩ ᱤᱧ ᱫᱚ ᱚᱱᱟ ᱵᱟᱠᱩᱞᱤᱭᱟᱹ ᱯᱤᱲ ᱯᱟᱨᱜᱟᱱᱟ ᱠᱟᱹᱱᱟᱹᱧ, ᱟᱨ ᱚᱱᱟ ᱨᱮᱱᱟᱜ ᱫᱟᱭ ᱫᱟᱭᱤᱛᱛᱚ ᱡᱮᱦᱮᱛᱩ ᱤᱧ ᱠᱚ ᱜᱚᱜ ᱠᱟᱣᱫᱤᱧᱟ, ᱤᱧᱟᱹᱜ ᱥᱚᱢᱯᱩᱨᱱᱚ ᱫᱟᱭᱤᱛᱛᱚ 100% ᱠᱷᱚᱱ 100% ᱜᱤᱧ ᱠᱟᱹᱢᱤᱭᱟ᱾ ᱱᱚᱣᱟ ᱫᱚ ᱤᱧᱟᱹᱜ ᱢᱟᱱᱮ ᱚᱝᱜᱤᱠᱟᱨ, ᱡᱟᱦᱟᱸ ᱫᱤᱠᱩ ᱵᱷᱟᱥᱟ ᱛᱮᱠᱚ ᱞᱟᱹᱭ ᱮᱫᱟ᱾ ᱟᱪᱪᱷᱟ, ᱥᱟᱭ ᱥᱟᱭ ᱥᱟᱨᱦᱟᱣ᱾ ᱢᱟ ᱮᱱᱠᱷᱟᱱ ᱯᱟᱨᱜᱟᱱᱟ ᱵᱟᱵᱟ, ᱡᱚᱦᱟᱨ ᱜᱮ᱾ ᱡᱚᱦᱟᱨ᱾ ᱢᱟ ᱮᱱᱠᱷᱟᱱ ᱜᱳᱞᱳᱠ ᱢᱩᱨᱢᱩᱣᱟᱜ ᱠᱟᱛᱷᱟ ᱵᱚᱱ ᱟᱸᱡᱚᱢ ᱠᱮᱫ ᱛᱟᱭᱟ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱚᱱᱟ ᱵᱚᱞᱟᱜᱚᱲ ᱢᱩᱞᱩᱠ ᱯᱟᱨᱜᱟᱱᱟ ᱵᱟᱵᱟ ᱠᱟᱞᱤᱪᱚᱨᱚᱱ ᱦᱮᱢᱵᱨᱚᱢ ᱪᱮᱫ ᱠᱚᱭ ᱠᱩᱠᱞᱤ ᱠᱮᱫᱟ ᱟᱨ ᱪᱮᱫ ᱠᱚᱭ ᱠᱩᱞᱤ ᱞᱮᱫᱮᱭᱟ ᱩᱱᱤ ᱵᱤᱫᱷᱟᱭᱚᱠ, ᱚᱱᱟ ᱪᱮᱫ ᱠᱚ ᱨᱚᱯᱚᱲ ᱟᱠᱟᱱᱟ, ᱚᱱᱟ ᱦᱚᱸᱵᱚᱱ ᱟᱸᱡᱚᱢ ᱜᱚᱫ ᱞᱟᱹᱜᱤᱫ᱾ ᱢᱟ ᱮᱱᱠᱷᱟᱱ ᱦᱩᱜᱽᱞᱤ ᱡᱮᱞᱟ ᱵᱚᱞᱟᱜᱚᱲ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱴᱷᱮᱱ ᱥᱚᱦᱚᱨ ᱥᱮᱴᱮᱨ ᱦᱩᱭ ᱟᱠᱟᱱᱟ ᱯᱟᱨᱜᱟᱱᱟ ᱟᱲᱟᱝ ᱪᱮᱱᱮᱞ ᱠᱷᱚᱱ᱾ ᱢᱟ ᱮᱱᱠᱷᱟᱱ ᱱᱤᱛᱚᱜ ᱫᱚ ᱠᱟᱹᱴᱤᱡ ᱵᱚᱱ ᱠᱩᱞᱤ ᱜᱚᱫ ᱞᱮᱜᱮ᱾ ᱟᱪᱪᱷᱟ, ᱢᱩᱞᱩᱠ ᱯᱟᱨᱜᱟᱱᱟ ᱵᱟᱵᱟ, ᱟᱢᱟᱜ ᱧᱩᱛᱩᱢ ᱫᱚ ᱞᱟᱹᱭ ᱛᱟᱵᱚᱱ ᱢᱮ᱾ ᱧᱩᱛᱩᱢ ᱫᱚ ᱦᱩᱭᱩᱜ ᱠᱟᱱ ᱛᱤᱧᱟᱹ ᱠᱟᱞᱤᱪᱚᱨᱚᱱ ᱦᱮᱢᱵᱨᱚᱢ᱾ ᱟᱹᱛᱩ ᱫᱚ ᱦᱩᱭᱩᱜ ᱠᱟᱱ ᱛᱤᱧᱟᱹ ᱵᱮᱞᱜᱟᱹᱪᱷᱤ᱾ ᱟᱨ ᱯᱳᱥᱴ ᱚᱯᱷᱤᱥ ᱫᱚ ᱦᱩᱭᱩᱜ ᱠᱟᱱ ᱛᱤᱧᱟᱹ ᱥᱚᱢᱵᱟᱨ᱾ ᱟᱢ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱚᱞᱟᱜᱚᱲ ᱢᱩᱞᱩᱠ ᱯᱟᱨᱜᱟᱱᱟ ᱠᱟᱱᱟᱢ? ᱦᱮᱸ, ᱵᱚᱞᱟᱜᱚᱲ ᱢᱩᱞᱩᱠ ᱯᱟᱨᱜᱟᱱᱟ ᱠᱟᱹᱱᱟᱹᱧ᱾ ᱟᱪᱪᱷᱟ, ᱛᱮᱦᱮᱧ ᱱᱚᱣᱟ ᱵᱚᱞᱟᱜᱚᱲ ᱢᱩᱞᱩᱠ ᱯᱟᱨᱜᱟᱱᱟ ᱨᱮ ᱚᱠᱟ ᱨᱮᱯᱮ ᱦᱮᱡ ᱥᱮᱴᱮᱨ ᱞᱮᱱ ᱛᱟᱵᱚᱱᱟ ᱮᱵᱚᱝ ᱪᱮᱫ ᱞᱟᱹᱜᱤᱫ ᱵᱚᱱ ᱥᱮᱴᱮᱨ ᱞᱮᱱᱟ, ᱠᱟᱹᱴᱤᱡ ᱵᱚᱱ ᱞᱟᱹᱭᱟ᱾ ᱛᱮᱦᱮᱧ ᱫᱚ ᱟᱞᱮ ᱞᱮ ᱥᱮᱴᱮᱨ ᱟᱠᱟᱱᱟ ᱰᱩᱢᱩᱨᱰᱚ ᱟᱛᱳ ᱨᱮ᱾ ᱱᱚᱰᱮ ᱟᱞᱮ ᱱᱟᱣᱟ ᱵᱤᱫᱷᱟᱭᱚᱠ ᱢᱚᱱᱳᱨᱚᱧᱡᱚᱱ ᱵᱮᱯᱟᱨᱤ ᱵᱷᱟᱲᱟ ᱚᱲᱟᱜ ᱠᱟᱛᱮ ᱛᱟᱦᱮᱱ ᱠᱟᱱᱟᱭ᱾ ᱩᱱᱤ ᱥᱟᱶᱛᱮ ᱛᱮᱦᱮᱧ ᱩᱯᱨᱩᱢ ᱞᱟᱹᱜᱤᱫ ᱛᱮ ᱥᱮ ᱥᱨᱚᱫᱷᱟ ᱜᱮᱯᱚᱱ ᱞᱟᱹᱜᱤᱫ ᱛᱮ ᱟᱞᱮ ᱱᱚᱰᱮ ᱞᱮ ᱥᱮᱴᱮᱨ ᱞᱮᱱᱟ᱾ ᱠᱤᱪᱷᱩ ᱠᱟᱛᱷᱟ ᱦᱚᱸᱞᱮ ᱢᱮᱛᱟ ᱫᱮᱭᱟ᱾ ᱚᱱᱟ ᱠᱟᱛᱷᱟ ᱠᱚᱫᱚ ᱦᱩᱭᱩᱜ ᱠᱟᱱᱟ ᱡᱮ ᱱᱤᱭᱟᱹ ᱟᱞᱮᱭᱟᱜ ᱵᱚᱞᱟᱜᱚᱲ ᱢᱩᱞᱩᱠ ᱨᱮ ᱚᱞᱪᱤᱠᱤ ᱥᱠᱩᱞ ᱵᱟᱹᱱᱩᱜᱼᱟ᱾ ᱚᱱᱟ ᱚᱞᱪᱤᱠᱤ ᱥᱠᱩᱞ ᱡᱟᱛᱮ ᱦᱩᱭᱩᱜ, ᱚᱱᱟ ᱞᱟᱹᱜᱤᱫ ᱛᱮ ᱩᱱᱤ ᱴᱷᱮᱱ ᱜᱚᱲᱚ ᱥᱚᱯᱚᱦᱚᱫ ᱞᱟᱹᱜᱤᱫ ᱛᱮ ᱦᱮᱡ ᱞᱮᱱᱟ᱾ ᱚᱱᱟᱨᱮ ᱩᱱᱤ ᱢᱮᱛᱟᱫ ᱞᱮᱭᱟᱭ ᱡᱮ, "ᱦᱮᱸ, ᱤᱧ ᱜᱚᱲᱚ ᱟᱯᱮᱭᱟᱹᱧ, ᱟᱯᱮ ᱡᱩᱫᱤ ᱠᱟᱹᱴᱤᱡ ᱯᱮ ᱜᱚᱲᱚ ᱟᱹᱧᱟ, ᱤᱧ ᱦᱚᱸ ᱟᱯᱮᱧ ᱜᱚᱲᱚ ᱟᱯᱮᱭᱟ᱾" ᱚᱱᱟ ᱞᱮᱠᱟᱛᱮ ᱟᱡ ᱥᱚᱸᱜᱮ ᱡᱚᱛᱚ ᱞᱮ ᱜᱟᱞᱢᱟᱨᱟᱣ ᱠᱮᱫᱟ ᱟᱨ ᱡᱚᱛᱷᱮᱥᱴᱚ ᱥᱚᱦᱚᱡᱳᱜᱤᱛᱟ ᱞᱟᱹᱜᱤᱫ ᱛᱮ ᱢᱟᱱᱮ ᱞᱟᱹᱭ ᱠᱮᱫᱟᱭ, "ᱟᱯᱮᱭᱟᱜ ᱫᱟᱲᱮ ᱜᱮ ᱤᱧᱟᱹᱜ ᱫᱟᱲᱮ, ᱟᱨ ᱚᱱᱟ ᱫᱟᱲᱮ ᱛᱮᱜᱮ ᱤᱧ ᱫᱚᱧ ᱠᱟᱹᱢᱤ ᱞᱟᱦᱟ ᱤᱫᱤ ᱫᱟᱲᱮᱭᱟᱜᱼᱟ", ᱱᱤᱭᱟᱹ ᱜᱮ ᱢᱮᱛᱟᱜ ᱞᱮᱭᱟ᱾ ᱟᱪᱪᱷᱟ, ᱟᱨ ᱤᱱᱟᱹ ᱪᱷᱟᱲᱟ ᱟᱨ ᱪᱮᱫ ᱠᱚ ᱜᱟᱞᱢᱟᱨᱟᱣ ᱦᱩᱭᱱᱟ? ᱤᱱᱟᱹ ᱪᱷᱟᱲᱟ ᱜᱟᱞᱢᱟᱨᱟᱣ ᱦᱩᱭᱱᱟ, ᱟᱞᱮ ᱵᱚᱞᱟᱜᱚᱲ ᱢᱩᱞᱩᱠ ᱨᱮ ᱡᱟᱦᱟᱸ ᱠᱚ ᱢᱟᱜᱟᱹᱴᱤ ᱢᱮᱱᱟᱜᱼᱟ, ᱡᱟᱦᱮᱨ ᱛᱷᱟᱱ ᱠᱚ ᱵᱟᱝ ᱨᱮᱡᱤᱥᱴᱨᱤ ᱦᱩᱭ ᱠᱟᱱᱟ, ᱚᱱᱟ ᱠᱚ ᱨᱮᱡᱤᱥᱴᱨᱤ ᱵᱟᱵᱚᱫ ᱛᱮ ᱚᱱᱟ ᱠᱚᱦᱚᱸ ᱞᱮ ᱜᱟᱞᱢᱟᱨᱟᱣ ᱠᱮᱫᱟ᱾ ᱚᱱᱟ ᱥᱟᱶᱛᱮ ᱟᱞᱮ ᱵᱚᱞᱟᱜᱚᱲ ᱢᱩᱞᱩᱠ ᱨᱮ ᱡᱟᱦᱟᱸ ᱠᱚ ᱢᱮᱞᱟ, ᱟᱹᱫᱤᱵᱟᱹᱥᱤ ᱢᱮᱞᱟ ᱦᱩᱭ ᱟᱠᱟᱱᱟ ᱱᱤᱭᱟᱹ ᱞᱟᱦᱟ ᱨᱮᱦᱚᱸ, ᱚᱱᱟ ᱠᱚᱫᱚ ᱟᱞᱮᱭᱟᱜ ᱮᱞᱟᱠᱟ ᱨᱮᱦᱚᱸ ᱵᱟᱝ ᱦᱩᱭ ᱠᱟᱱᱟ᱾ ᱚᱱᱟ ᱫᱚ ᱟᱞᱮ ᱫᱚᱞᱮ ᱠᱷᱚᱡᱽ ᱠᱟᱱᱟ ᱡᱮ ᱯᱟᱨᱜᱟᱱᱟ ᱡᱟᱦᱟᱸ ᱦᱮᱱᱰ ᱳᱵᱷᱟᱨ ᱠᱟᱛᱮ ᱟᱞᱮ ᱯᱟᱨᱜᱟᱱᱟ ᱢᱚᱦᱚᱞ ᱨᱮᱠᱚ ᱮᱢᱟ ᱞᱮᱭᱟ, ᱚᱱᱟ ᱦᱤᱥᱟᱹᱵ ᱛᱮᱞᱮ ᱠᱟᱹᱢᱤ ᱫᱟᱲᱮᱭᱟᱜ ᱢᱟ, ᱱᱤᱭᱟᱹ ᱜᱮᱞᱮ ᱩᱱᱤ ᱴᱷᱮᱱ ᱞᱮ ᱠᱚᱭ ᱠᱮᱫᱟ᱾ ᱚᱱᱟ ᱨᱮᱦᱚᱸᱭ ᱞᱟᱹᱭ ᱠᱮᱫᱟ ᱡᱮ ᱦᱮᱸ, ᱟᱯᱮ ᱡᱚᱛᱷᱮᱥᱴᱚ ᱟᱯᱮ ᱞᱟᱦᱟ ᱦᱤᱡᱩᱜ ᱯᱮ, ᱟᱞᱮ ᱞᱮ ᱜᱚᱲᱚ ᱟᱯᱮᱭᱟ, ᱟᱡ ᱦᱚᱸᱭ ᱜᱚᱲᱚ ᱟᱞᱮᱭᱟ, ᱱᱤᱭᱟᱹ ᱠᱟᱛᱷᱟᱭ ᱞᱟᱹᱭ ᱠᱮᱫᱟ᱾ ᱮᱢᱚᱱᱠᱤ ᱞᱟᱹᱭ ᱠᱮᱫᱟᱭ ᱢᱚᱱᱛᱨᱤ ᱢᱚᱦᱚᱞ ᱯᱚᱨᱡᱚᱱᱛᱚ ᱡᱟᱦᱟᱸ ᱠᱚ ᱠᱟᱹᱢᱤ ᱢᱮᱱᱟᱜᱼᱟ, ᱚᱱᱟ ᱠᱚᱦᱚᱸ ᱞᱮ ᱜᱚᱲᱚ ᱟᱢᱟ, ᱱᱤᱭᱟᱹ ᱠᱚ ᱠᱟᱛᱷᱟ ᱦᱚᱸᱭ ᱞᱟᱹᱭ ᱠᱮᱫᱟ᱾ ᱟᱪᱪᱷᱟ, ᱟᱪᱪᱷᱟ, ᱱᱚᱣᱟ ᱚᱠᱚᱭ ᱠᱚᱯᱮ ᱥᱮᱴᱮᱨ ᱞᱮᱱ ᱛᱟᱵᱚᱱᱟ ᱱᱚᱣᱟ ᱵᱤᱫᱷᱟᱭᱚᱠ ᱴᱷᱮᱱ? ᱦᱮᱸ, ᱟᱞᱮ ᱱᱤᱭᱟᱹ ᱵᱤᱫᱷᱟᱭᱚᱠ ᱴᱷᱮᱱ ᱞᱮ ᱥᱮᱴᱮᱨ ᱞᱮᱱᱟ ᱛᱮᱦᱮᱧ ᱯᱟᱹᱰᱩᱣᱟᱹ ᱢᱩᱞᱩᱠ ᱨᱤᱱᱤᱡ ᱦᱩᱜᱽᱞᱤ ᱡᱮᱞᱟ ᱯᱟᱨᱜᱟᱱᱟ ᱜᱚᱲᱚ ᱥᱚᱨᱠᱟᱨ ᱨᱤᱱᱤᱡ ᱨᱟᱡᱮᱱᱫᱨᱚ ᱢᱩᱨᱢᱩ ᱡᱮᱞᱟ ᱯᱟᱨᱜᱟᱱᱟ ᱦᱤᱥᱟᱹᱵ ᱛᱮ ᱥᱮᱴᱮᱨ ᱛᱟᱦᱮᱸ ᱠᱟᱱᱟᱭ, ᱟᱨ ᱢᱚᱜᱽᱨᱟ ᱢᱩᱞᱩᱠ ᱨᱤᱱᱤᱡ ᱱᱚᱢᱨᱚᱛᱟ ᱥᱮᱴᱮᱨ ᱛᱟᱦᱮᱸ ᱠᱟᱱᱟᱭ᱾ ᱚᱱᱟ ᱥᱟᱶᱛᱮ ᱟᱵᱚᱭᱤᱡ ᱥᱳᱱᱟᱨᱟᱢ ᱦᱮᱢᱵᱨᱚᱢ, ᱩᱱᱤ ᱫᱚ ᱦᱩᱭᱩᱜ ᱠᱟᱱᱟᱭ ᱟᱵᱚᱭᱤᱡ ᱡᱮᱞᱟ ᱡᱚᱜᱚ ᱯᱟᱨᱜᱟᱱᱟ ᱦᱤᱥᱟᱹᱵ ᱛᱮ ᱩᱱᱤ ᱥᱮᱴᱮᱨ ᱛᱟᱦᱮᱸ ᱠᱟᱱᱟᱭ᱾ ᱚᱱᱟ ᱥᱟᱶᱛᱮ ᱟᱹᱞᱤᱧ ᱫᱷᱚᱨᱟᱯᱟᱲᱟ ᱚᱧᱪᱚᱞ ᱨᱤᱱᱤᱡ ᱵᱤᱨ ᱯᱟᱨᱜᱟᱱᱟ ᱫᱩᱞᱟᱹ ᱢᱩᱨᱢᱩ ᱛᱟᱦᱮᱸ ᱠᱟᱱᱟᱭ᱾ ᱚᱱᱟ ᱥᱟᱶᱛᱮ ᱥᱚᱨᱥᱟ ᱨᱤᱱᱤᱡ ᱡᱟᱦᱟᱸᱭ ᱫᱩᱞᱟᱞ ᱪᱚᱱᱫᱨᱚ ᱢᱩᱨᱢᱩ, ᱱᱩᱭ ᱫᱚ ᱦᱩᱭᱩᱜ ᱠᱟᱱ ᱛᱟᱵᱚᱱᱟᱭ ᱱᱟᱭᱠᱮ ᱦᱤᱥᱟᱹᱵ ᱛᱮ ᱩᱱᱤ ᱦᱚᱸ ᱟᱵᱚ ᱥᱚᱸᱜᱮ ᱛᱮ ᱥᱮᱴᱮᱨ ᱛᱟᱦᱮᱸ ᱠᱟᱱᱟᱭ᱾ ᱚᱱᱟ ᱥᱚᱫᱟᱭ ᱦᱟᱸᱥᱫᱟ, ᱢᱚᱜᱽᱨᱟ ᱢᱩᱞᱩᱠ ᱜᱚᱰᱮᱛ, ᱩᱱᱤ ᱥᱮᱴᱮᱨ ᱛᱟᱦᱮᱸ ᱠᱟᱱ ᱛᱟᱞᱮᱭᱟ᱾ ᱨᱟᱡᱽᱡᱚ ᱠᱚᱢᱤᱴᱤ ᱥᱚᱫᱚᱥᱥᱚ ᱢᱚᱝᱜᱚᱞ ᱥᱚᱨᱮᱱ, ᱩᱱᱤ ᱦᱚᱸᱭ ᱥᱮᱴᱮᱨ ᱛᱟᱦᱮᱸ ᱠᱟᱱᱟ᱾ ᱟᱪᱪᱷᱟ, ᱢᱟ ᱮᱱᱠᱷᱟᱱ ᱯᱟᱨᱜᱟᱱᱟ ᱟᱲᱟᱝ, ᱟᱯᱮᱭᱟᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱟᱲᱟᱝ ᱪᱮᱱᱮᱞ ᱱᱚᱰᱮ ᱜᱤᱧ ᱛᱷᱩᱠᱟᱹᱢ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟ ᱮᱱᱠᱷᱟᱱ ᱢᱚᱱᱚᱨᱚᱧᱡᱚᱱ ᱵᱮᱯᱟᱨᱤ ᱵᱤᱫᱷᱟᱭᱚᱠ ᱥᱟᱶᱛᱮ ᱪᱮᱫ ᱠᱚ ᱨᱚᱯᱚᱲ ᱮᱱᱟ, ᱚᱱᱟᱜᱮ ᱞᱟᱹᱭ ᱥᱚᱫᱚᱨ ᱠᱮᱫ ᱛᱟᱵᱚᱱᱟᱭ ᱠᱟᱞᱤᱪᱚᱨᱚᱱ ᱦᱮᱢᱵᱨᱚᱢ᱾ ᱱᱤᱛᱚᱜ ᱫᱚ ᱵᱚᱱ ᱟᱸᱡᱚᱢ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱟᱡ ᱢᱤᱫᱴᱟᱝ ᱫᱟᱢᱟᱱ ᱯᱚᱛᱚᱵ ᱮ ᱚᱞ ᱟᱠᱟᱫᱟᱭ, ᱡᱟᱦᱟᱸ ᱫᱚ ᱥᱮᱸᱫᱽᱨᱟ ᱵᱚᱸᱜᱟ᱾ ᱚᱱᱟ ᱥᱮᱸᱫᱽᱨᱟ ᱵᱚᱸᱜᱟ ᱚᱱᱟ ᱪᱮᱫ ᱮ ᱚᱞ ᱟᱠᱟᱫᱟᱭ, ᱚᱱᱟ ᱨᱮᱱᱟᱜ ᱜᱮ ᱪᱤᱛᱟᱹᱨ ᱵᱚᱱ ᱧᱮᱞ ᱧᱟᱢ ᱜᱚᱫ ᱞᱟᱹᱜᱤᱫ᱾ ᱯᱟᱨᱜᱟᱱᱟ ᱵᱟᱵᱟ ᱟᱡ ᱥᱮᱸᱫᱽᱨᱟ ᱵᱚᱸᱜᱟ ᱤᱫᱤ ᱠᱟᱛᱮ ᱪᱮᱫ ᱠᱚ ᱚᱞ ᱟᱠᱟᱫᱟᱭ, ᱚᱱᱟᱜᱮ ᱟᱵᱚᱣᱟᱜ ᱯᱟᱨᱜᱟᱱᱟ ᱟᱲᱟᱝ ᱪᱮᱱᱮᱞ ᱛᱟᱞᱟᱛᱮ ᱟᱭᱟᱜ ᱚᱱᱟ ᱪᱤᱛᱟᱹᱨ ᱠᱟᱜᱚᱡᱽ ᱵᱚᱱ ᱩᱫᱩᱜ ᱥᱚᱫᱚᱨ ᱠᱮᱫᱟ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱦᱩᱰᱤᱧ ᱠᱚᱫᱚ ᱥᱚᱱᱚᱛ ᱫᱩᱞᱟᱹᱲ ᱟᱨ ᱢᱟᱨᱟᱝ ᱠᱚᱫᱚ ᱥᱚᱱᱚᱛ ᱡᱚᱦᱟᱨ ᱵᱟᱲᱟᱭ ᱦᱚᱪᱚ ᱠᱟᱛᱮ ᱱᱚᱰᱮ ᱜᱮ ᱯᱟᱨᱜᱟᱱᱟ ᱟᱲᱟᱝ ᱪᱮᱱᱮᱞ ᱤᱧ ᱛᱷᱩᱠᱟᱹᱢ ᱠᱮᱫᱟ᱾